ᱚᱞ ᱛᱮ ᱩᱯᱨᱩᱢ ᱵᱚ ᱟᱹᱜᱩᱭᱟ᱾ ᱡᱷᱟᱲᱠᱷᱚᱸᱰ ᱨᱟᱡᱽ ᱨᱮ ᱟᱵᱚᱣᱟᱜ ᱟᱲᱟᱝ ᱛᱮ ᱨᱟᱡᱽ ᱵᱚ ᱞᱟᱹᱜᱩᱭᱟ᱾ ᱫᱮᱵᱚᱱ ᱞᱟᱜᱟᱣ ᱯᱳᱭᱞᱳ ᱨᱟᱡᱽ ᱵᱷᱟᱥᱟ ᱟᱵᱚᱣᱟᱜ ᱡᱟᱱᱟᱢ ᱟᱲᱟᱝ ᱚᱞ ᱪᱤᱠᱤ᱾ ᱯᱟᱱᱛᱮ ᱠᱟᱛᱮ ᱫᱮᱵᱚᱱ ᱵᱟᱦᱮᱨ ᱠᱚᱣᱟ ᱟᱵᱚᱣᱟᱜ ᱟᱲᱟᱝ ᱨᱮ ᱡᱟᱦᱟᱸᱭ ᱢᱮᱱᱟᱜ ᱟᱠᱟᱫ ᱠᱚᱣᱟ ᱵᱟᱹᱭᱨᱤ ᱵᱤᱨᱳᱫᱷᱤ ᱫᱷᱟᱨᱱᱟ ᱨᱮ ᱫᱩᱲᱩᱵ ᱮᱦᱮᱨ ᱪᱤᱠᱤ᱾ ᱥᱟᱱᱟᱢ ᱠᱚ ᱡᱚᱦᱟᱨ, ᱤᱧ ᱜᱮ ᱵᱷᱟᱜᱽᱢᱟᱛ ᱢᱩᱨᱢᱩ᱾ ᱫᱮᱞᱟ ᱥᱟᱹᱜᱩᱱ ᱟᱛᱟᱝ ᱫᱟᱨᱟᱢ ᱥᱟᱱᱟᱢ ᱠᱚᱜᱮ ᱱᱚᱣᱟ ᱫᱷᱚᱨᱚᱢ ᱫᱤᱭᱟᱹᱲᱟ ᱥᱚᱨᱮᱥ ᱥᱟᱨᱱᱟ ᱢᱟᱨᱥᱟᱞ ᱰᱟᱦᱟᱨ ᱤᱭᱩᱴᱩᱵᱽ ᱪᱮᱱᱮᱞ ᱨᱮ᱾ ᱛᱚᱵᱮ ᱤᱫᱤ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ ᱟᱨ ᱢᱟᱢᱟ ᱜᱚᱢᱠᱮ ᱠᱚ, ᱚᱞᱪᱤᱠᱤ ᱵᱟᱹᱭᱨᱤ ᱵᱤᱨᱳᱫᱷᱤᱭᱟᱜ ᱞᱤᱥᱴ ᱱᱤᱛᱚᱜ ᱫᱷᱟᱹᱨᱤᱡ ᱯᱩᱥᱴᱟᱹᱣ ᱥᱟᱺᱦᱤᱡ ᱡᱚᱛᱚ ᱦᱚᱲᱟᱜ ᱵᱟᱝ ᱧᱟᱢ ᱟᱠᱟᱱᱟ᱾ ᱪᱮᱥᱴᱟ ᱦᱩᱭᱩᱜ ᱠᱟᱱᱟ, ᱠᱩᱨᱩᱢᱩᱴᱩ ᱦᱩᱭᱩᱜ ᱠᱟᱱᱟ, ᱡᱟᱦᱟᱸ ᱛᱤᱱᱟᱹᱜ ᱵᱟᱹᱭᱨᱤ ᱵᱤᱨᱳᱫᱷᱤ ᱢᱮᱱᱟᱜ ᱟᱠᱟᱫ ᱠᱚᱣᱟ, ᱩᱱᱠᱩ ᱠᱚᱣᱟᱜ ᱢᱤᱫᱴᱟᱝ ᱞᱚᱢᱵᱟ ᱞᱤᱥᱴ ᱵᱮᱱᱟᱣ ᱦᱩᱭᱩᱜᱼᱟ᱾ ᱞᱚᱢᱵᱟ ᱞᱤᱥᱴ ᱵᱮᱱᱟᱣ ᱠᱟᱛᱮ ᱢᱤᱢᱤᱫᱴᱟᱝ ᱛᱮ ᱠᱩᱞᱤ ᱦᱩᱭᱩᱜᱼᱟ᱾ ᱠᱩᱞᱤ ᱠᱟᱛᱮ ᱟᱠᱚᱣᱟᱜ ᱚᱱᱛᱚᱨ ᱵᱷᱤᱛᱤᱨ ᱨᱮ ᱡᱟᱦᱟᱸ ᱴᱷᱟᱠᱮᱫ ᱢᱮᱱᱟᱜᱼᱟ, ᱯᱷᱩᱞ ᱥᱴᱚᱯ ᱢᱮᱱᱟᱜᱼᱟ, ᱩᱭᱦᱟᱹᱨ ᱨᱮᱱᱟᱜ, ᱪᱤᱱᱛᱟᱹ ᱨᱮᱱᱟᱜ, ᱵᱷᱟᱵᱽᱱᱟ ᱨᱮᱱᱟᱜ, ᱛᱚᱵᱮ ᱚᱱᱟ ᱠᱚᱜᱮ ᱯᱟᱱᱛᱮ ᱚᱰᱚᱠ ᱠᱟᱛᱮ ᱯᱟᱹᱴᱩᱵ ᱛᱩᱫ ᱦᱩᱭᱩᱜᱼᱟ ᱟᱠᱚᱣᱟᱜ ᱚᱱᱛᱚᱨ ᱵᱷᱤᱛᱤᱨ ᱦᱨᱤᱫᱚᱭ ᱠᱷᱚᱱ, ᱡᱟᱦᱟᱸᱛᱮ ᱩᱱᱠᱩ ᱵᱟᱹᱭᱨᱤ ᱵᱤᱨᱳᱫᱷᱤ ᱠᱚᱣᱟᱜ ᱩᱭᱦᱟᱹᱨ ᱵᱤᱪᱟᱹᱨ ᱠᱚ ᱧᱮᱞ ᱵᱟᱲᱟ ᱠᱟᱛᱮ ᱟᱵᱚᱨᱮᱱ ᱱᱚᱝᱠᱟ ᱜᱮ ᱟᱞᱚ ᱠᱚ ᱚᱢᱚᱱᱚᱜ ᱢᱟ, ᱟᱞᱚ ᱠᱚ ᱚᱰᱚᱠᱚᱜ ᱢᱟ, ᱡᱟᱦᱟᱸᱛᱮ ᱩᱱᱠᱩ ᱥᱟᱥᱛᱤ ᱥᱟᱡᱟ ᱮᱢ ᱦᱩᱭᱩᱜᱼᱟ᱾ ᱩᱱᱠᱩ ᱫᱚ ᱵᱩᱸᱵᱩᱡ ᱦᱟᱹᱠᱩ ᱞᱮᱠᱟ ᱞᱤᱱ ᱦᱩᱭᱩᱜᱼᱟ, ᱢᱟᱹᱜᱽᱨᱤ ᱦᱟᱹᱠᱩ ᱞᱮᱠᱟ ᱠᱩᱴᱟᱹᱢ ᱠᱚ ᱦᱩᱭᱩᱜᱼᱟ᱾ ᱛᱚᱵᱮ ᱮᱱᱟᱝ ᱥᱩᱞᱩᱠ ᱱᱟᱯᱟᱭ ᱰᱟᱦᱟᱨ ᱫᱚᱠᱚ ᱧᱟᱢᱟ᱾ ᱛᱚᱵᱮ ᱤᱫᱤ ᱥᱟᱱᱟᱢ ᱦᱩᱰᱤᱧ ᱢᱟᱨᱟᱝ ᱵᱚᱭᱦᱟ ᱟᱨ ᱢᱤᱥᱤ ᱠᱚ ᱟᱨ ᱵᱟᱝᱢᱟ ᱜᱚᱢᱠᱮ ᱠᱚ, ᱵᱟᱹᱭᱨᱤ ᱵᱤᱨᱳᱫᱷᱤ ᱡᱟᱦᱟᱸᱭ ᱫᱚ ᱟᱹᱰᱤ ᱢᱟᱨᱟᱝ ᱜᱩᱨᱩ, ᱟᱹᱰᱤ ᱢᱟᱨᱟᱝ ᱚᱱᱚᱞᱤᱭᱟᱹ ᱞᱟᱹᱭᱚᱜᱚᱜ ᱠᱟᱱ, ᱡᱟᱦᱟᱸᱭ ᱫᱚ ᱥᱟᱱᱛᱟᱞ ᱯᱟᱨᱜᱟᱱᱟ ᱨᱤᱱᱤᱡ ᱢᱤᱫ ᱚᱱᱚᱞᱤᱭᱟᱹ ᱯᱩᱴᱠᱟᱹ ᱞᱮᱠᱟᱭ ᱯᱚᱴᱠᱚᱡ ᱚᱰᱚᱠ ᱜᱚᱫ ᱮᱱᱟ, ᱡᱟᱦᱟᱸᱭ ᱫᱚ ᱟᱵᱚᱭᱤᱡ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱛᱤᱠᱤᱱ ᱥᱟᱞᱟᱜ ᱛᱮ ᱢᱤᱫᱴᱟᱝ ᱡᱟᱸᱜᱮ ᱫᱟᱨᱟᱢ, ᱢᱤᱫᱴᱟᱝ ᱵᱟᱨᱟᱵᱟᱨᱤ, ᱢᱤᱫᱴᱟᱝ ᱛᱩᱞᱟᱹ ᱡᱚᱠᱷᱟ ᱨᱮᱱᱟᱜ ᱢᱤᱫᱴᱟᱝ ᱩᱭᱦᱟᱹᱨ ᱵᱤᱪᱟᱹᱨ ᱥᱚᱫᱚᱨ ᱥᱟᱢᱟᱝ ᱮᱫ ᱛᱟᱦᱮᱸᱫ᱾ ᱡᱟᱦᱟᱸᱭ ᱫᱚ ᱞᱟᱹᱭ ᱛᱮᱢᱟ ᱞᱟᱹᱭᱚᱜ ᱠᱟᱱᱟ ᱟᱹᱰᱤ ᱢᱟᱨᱟᱝ ᱧᱩᱛᱩᱢᱟᱱ ᱚᱱᱚᱞᱤᱭᱟᱹ, ᱴᱚᱠᱠᱚᱨ ᱢᱟᱭ ᱦᱟᱛᱟᱣᱮᱫ ᱜᱮ ᱟᱵᱚᱭᱤᱡ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱛᱤᱠᱤᱱ ᱥᱟᱶᱛᱮ᱾ ᱢᱮᱱᱠᱷᱟᱱ ᱩᱱᱤ ᱫᱚ ᱵᱚᱦᱩᱛ ᱢᱟᱨᱟᱝ ᱵᱷᱟᱝᱠᱟᱲᱟ ᱚᱱᱚᱞᱤᱭᱟᱹ ᱠᱟᱱᱟᱭ, ᱵᱚᱦᱩᱛ ᱛᱷᱚᱛᱞᱚ ᱵᱚᱠᱟ ᱚᱱᱚᱞᱤᱭᱟᱹ ᱠᱟᱱᱟᱭ, ᱡᱟᱦᱟᱸᱭ ᱫᱚ ᱵᱟᱹᱵᱩ ᱫᱷᱚᱱ, ᱵᱟᱹᱵᱩ ᱫᱷᱚᱱ, ᱥᱟᱱᱛᱟᱞ ᱯᱟᱨᱜᱟᱱᱟ ᱵᱷᱤᱛᱤᱨ ᱨᱤᱱᱤᱡ ᱱᱟᱣᱟ ᱯᱩᱴᱠᱟᱹ ᱯᱚᱴᱠᱚᱡ ᱚᱰᱚᱠ ᱚᱱᱚᱞᱤᱭᱟᱹ᱾ ᱱᱩᱭ ᱫᱚ ᱟᱹᱰᱤ ᱵᱚᱠᱟ ᱜᱮ, ᱟᱹᱰᱤ ᱵᱷᱟᱝᱠᱟᱲᱟ ᱜᱮ᱾ ᱢᱟᱭᱤᱱᱰ ᱨᱮᱫᱚ ᱪᱮᱫ ᱦᱚᱸ ᱛᱟᱭ ᱵᱟᱹᱪᱩᱜᱼᱟ, ᱪᱮᱫ ᱦᱚᱸ ᱛᱟᱭ ᱵᱟᱹᱪᱩᱜᱼᱟ᱾ ᱱᱩᱭ ᱡᱟᱦᱟᱸᱭ ᱜᱮᱯᱮ ᱯᱷᱳᱱ ᱟᱭ, ᱛᱚᱵᱮ ᱡᱟᱹᱥᱛᱤ ᱡᱩᱫᱤ ᱯᱮ ᱛᱚᱲᱡᱷᱚᱲ ᱟᱠᱟᱫᱮᱭᱟ, ᱢᱮᱱᱟ ᱤᱧ ᱫᱚ ᱵᱤᱡᱤ ᱜᱮ, ᱵᱮᱥᱛᱚ ᱨᱮ ᱢᱤᱱᱟᱹᱧᱟ᱾ ᱡᱟᱦᱟᱸ ᱛᱤᱱᱟᱹᱜ ᱟᱵᱚᱨᱮᱱ ᱥᱮᱬᱟ ᱦᱚᱲ ᱠᱚ ᱥᱟᱨᱵᱷᱤᱥ ᱨᱮ, ᱪᱟᱹᱠᱨᱤ ᱨᱮ ᱢᱮᱱᱟᱜ ᱟᱠᱟᱫ ᱠᱚᱣᱟ, ᱩᱱᱠᱩ ᱦᱚᱸ ᱩᱱᱟᱹᱜ ᱵᱤᱡᱤ ᱵᱮᱥᱛᱚ ᱫᱚ ᱵᱟᱝ ᱠᱚ ᱛᱟᱦᱮᱱᱟ, ᱩᱱᱟᱹᱜ ᱵᱤᱡᱤ ᱞᱟᱹᱭᱚᱜᱼᱟ᱾ ᱛᱚᱵᱮ ᱱᱩᱭ ᱵᱟᱝ ᱠᱟᱱᱟ᱾ ᱢᱤᱫ ᱫᱷᱟᱣ ᱛᱮ ᱢᱮᱱ ᱠᱟᱛᱮ ᱯᱮ ᱫᱷᱟᱣ ᱤᱧ ᱯᱷᱳᱱ ᱟᱫᱮᱭᱟ᱾ ᱯᱮ ᱫᱷᱟᱣ ᱯᱷᱳᱱ ᱢᱮᱱ ᱞᱮᱠᱷᱟᱱ ᱫᱚ ᱟᱹᱰᱤ ᱫᱷᱟᱣ, ᱢᱮᱱᱠᱷᱟᱱ ᱟᱡ ᱥᱟᱞᱟᱜ ᱨᱚᱯᱚᱲ ᱦᱩᱭ ᱟᱠᱟᱱᱟ ᱯᱮ ᱫᱷᱟᱣ᱾ ᱯᱮ ᱫᱷᱟᱣ ᱨᱚᱯᱚᱲ ᱦᱩᱭ ᱟᱠᱟᱱᱟ᱾ ᱢᱟᱲᱟᱝ ᱫᱚ ᱵᱩᱡᱷᱟᱹᱣ ᱞᱮᱠᱟᱭ ᱵᱩᱡᱷᱟᱹᱜ ᱠᱟᱱ ᱛᱟᱦᱮᱸᱫ, ᱢᱮᱱᱠᱷᱟᱱ ᱟᱯᱱᱟᱨᱟᱜ ᱠᱟᱛᱷᱟ ᱟᱡᱟᱜ ᱚᱱᱛᱚᱨ ᱦᱨᱤᱫᱚᱭ ᱨᱮ ᱵᱟᱝ ᱟᱫᱟ ᱞᱮᱱᱟ, ᱟᱡᱟᱜ ᱢᱚᱱᱮ ᱨᱮ, ᱟᱭᱟᱜ ᱩᱭᱦᱟᱹᱨ ᱨᱮ ᱵᱟᱝ ᱜᱟᱵᱟᱣ ᱞᱮᱱᱟ᱾ ᱚᱱᱟ ᱢᱮᱱᱛᱮ ᱟᱨ ᱱᱚᱜᱼᱚᱭ ᱡᱤᱭᱚᱱ ᱟᱹᱨᱥᱤ ᱨᱮ ᱢᱤᱫᱴᱟᱝ ᱵᱷᱤᱰᱤᱭᱳᱭ ᱯᱷᱟᱱᱴᱤᱞ ᱯᱟᱥᱱᱟᱣ ᱟᱠᱟᱫᱼᱟ᱾ ᱛᱚᱵᱮ ᱱᱚᱣᱟ ᱠᱚ ᱧᱮᱞ ᱵᱟᱲᱟ ᱠᱟᱛᱮ ᱟᱹᱰᱤ ᱠᱚᱥᱴᱚ ᱵᱩᱡᱷᱟᱹᱣ ᱮᱱᱟ, ᱨᱟᱹᱜᱤ ᱵᱩᱡᱷᱟᱹᱣ ᱮᱱᱟ᱾ ᱡᱟᱦᱟᱸᱛᱮ ᱟᱡ ᱮ ᱢᱮᱱᱮᱫᱼᱟ, ᱤᱧ ᱫᱚ ᱩᱱᱟᱹᱜ ᱵᱤᱨᱳᱫᱷ ᱫᱚ ᱦᱟᱸᱜ ᱵᱟᱹᱧ ᱵᱤᱨᱳᱫᱷᱮᱜᱼᱟ, ᱩᱱᱟᱹᱜ ᱠᱮᱴᱮᱡ ᱫᱚ ᱵᱟᱹᱧ ᱢᱮᱱᱮᱫᱼᱟ, ᱚᱱᱠᱟᱭ ᱢᱮᱱᱮᱫ ᱛᱟᱦᱮᱸᱫ ᱢᱟᱲᱟᱝ ᱜᱟᱯᱟᱞᱢᱟᱨᱟᱣ ᱠᱚᱨᱮ᱾ ᱢᱮᱱᱠᱷᱟᱱ ᱚᱱᱟ ᱨᱟᱹᱜᱤ ᱠᱚ ᱟᱸᱡᱚᱢ, ᱨᱟᱹᱜᱤ ᱠᱚ ᱵᱩᱡᱷᱟᱹᱣ ᱠᱟᱛᱮ ᱜᱮ ᱱᱟᱦᱟᱜ, ᱟᱡᱟᱜ ᱠᱟᱛᱷᱟ ᱠᱚ ᱟᱸᱡᱚᱢ ᱵᱟᱲᱟ ᱠᱟᱛᱮ ᱜᱮ ᱱᱟᱦᱟᱜ ᱤᱧ ᱫᱩᱧ ᱯᱷᱳᱱ ᱟᱫᱮ ᱛᱟᱦᱮᱸᱫ᱾ ᱟᱨ ᱱᱚᱜᱼᱚ ᱱᱚᱝᱠᱟ ᱠᱟᱛᱷᱟ ᱠᱟᱹᱴᱤᱡ ᱟᱹᱲᱛᱤ ᱵᱟᱹᱲᱛᱤᱧ ᱢᱮᱛᱟ ᱫᱮᱭᱟ᱾ ᱡᱟᱦᱟᱸ ᱫᱚᱭ ᱢᱮᱱᱮᱫᱼᱟ, ᱳᱰᱤᱥᱟ ᱨᱤᱱᱤᱡ ᱚᱱᱚᱞᱤᱭᱟᱹ, ᱡᱟᱦᱟᱸ ᱫᱚ ᱚᱞᱜᱩᱨᱩ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱛᱟᱹᱠᱤᱱ, ᱩᱱᱠᱤᱱ ᱫᱚ ᱳᱰᱤᱥᱟ ᱵᱟᱠᱷᱨᱟ ᱛᱮ ᱟᱠᱚᱣᱟᱜ ᱟᱲᱟᱝ, ᱟᱠᱚᱣᱟᱜ ᱨᱚᱲ ᱥᱚᱢᱟᱱᱚᱜ ᱠᱟᱱᱟ ᱚᱞ ᱥᱟᱞᱟᱜ ᱛᱮ, ᱚᱱᱟᱛᱮ ᱚᱱᱟ ᱫᱚ ᱳᱰᱤᱥᱟ ᱨᱮᱜᱮ ᱞᱟᱹᱜᱩ ᱞᱟᱹᱠᱛᱤ ᱠᱟᱱᱟ ᱟᱨ ᱚᱱᱛᱮ ᱜᱮ ᱵᱷᱟᱹᱜᱤᱭᱟ, ᱱᱟᱯᱟᱭᱟ, ᱚᱱᱟ ᱠᱟᱛᱷᱟᱭ ᱢᱮᱱᱮᱫᱼᱟ᱾ ᱚᱱᱟ ᱢᱮᱱᱛᱮ ᱜᱮ ᱤᱧ ᱫᱚ ᱱᱚᱣᱟ ᱠᱩᱠᱞᱤᱧ ᱫᱚᱦᱚ ᱞᱮᱫᱼᱟ, ᱮᱱᱠᱷᱟᱱ ᱦᱩᱞ ᱫᱤᱵᱚᱥ ᱫᱚ ᱪᱮᱫ ᱩᱱᱠᱩ ᱳᱰᱤᱥᱟ ᱨᱮᱱ ᱫᱚ ᱵᱟᱠᱚ ᱢᱟᱱᱟᱣᱟ? ᱟᱨ ᱟᱞᱮ ᱦᱚᱸᱛᱚ ᱳᱰᱤᱥᱟ ᱵᱷᱟᱥᱟ ᱠᱟᱹᱴᱤᱡ ᱟᱞᱮ ᱦᱚᱸ ᱢᱟᱭᱤᱱᱰ ᱨᱮ, ᱚᱱᱛᱚᱨ ᱨᱮ, ᱡᱟᱦᱟᱸ ᱫᱚ ᱯᱟᱹᱨᱠᱟᱹᱣ ᱦᱮᱣᱟ ᱟᱠᱟᱱᱟᱞᱮ, ᱚᱵᱷᱭᱟᱥ ᱟᱠᱟᱱᱟᱞᱮ, ᱟᱫᱚᱛ ᱢᱮᱱᱟᱜ ᱛᱟᱞᱮᱭᱟ᱾ ᱚᱱᱟ ᱢᱮᱱᱛᱮ ᱜᱤᱧ ᱢᱮᱛᱟᱫ ᱛᱟᱦᱮᱸᱫ, ᱪᱮᱫ ᱟᱞᱮ ᱫᱚ ᱳᱰᱤᱥᱟ ᱥᱮᱫ ᱞᱮ ᱯᱟᱨᱚᱢᱚᱜᱼᱟ? ᱟᱫᱚ ᱢᱮᱱᱮᱫᱼᱟ, ᱤᱧ ᱫᱚ ᱵᱟᱹᱧ ᱵᱟᱲᱟᱭᱟ᱾ ᱟᱫᱚ ᱚᱱᱟ ᱛᱮᱜᱤᱧ ᱠᱩᱞᱤᱭᱮ ᱠᱟᱱ ᱛᱟᱦᱮᱸᱫ, ᱚᱠᱚᱭ ᱵᱟᱲᱟᱭᱟ? ᱛᱚᱵᱮ ᱱᱚᱣᱟ ᱦᱚᱸ ᱟᱹᱰᱤᱜᱟᱱ ᱟᱡ ᱴᱷᱮᱱ ᱴᱮᱠᱨᱟᱣ ᱠᱟᱛᱷᱟ ᱛᱟᱦᱮᱸ ᱠᱟᱱᱟ᱾ ᱩᱱᱤ ᱢᱮᱱᱮᱫ ᱛᱟᱦᱮᱸᱫ, ᱤᱧ ᱫᱚ ᱵᱟᱹᱧ ᱵᱟᱲᱟᱭᱟ, ᱥᱮᱬᱟ ᱦᱚᱲ ᱠᱚ ᱠᱩᱞᱤ ᱦᱩᱭᱩᱜᱼᱟ᱾ ᱥᱮᱬᱟ ᱦᱚᱲ ᱠᱚ ᱡᱩᱫᱤ ᱠᱩᱞᱤ ᱦᱩᱭᱩᱜᱼᱟ, ᱮᱱᱠᱷᱟᱱ ᱠᱚ ᱥᱮᱬᱟ ᱦᱚᱲ ᱜᱮᱠᱚ ᱢᱮᱱ ᱢᱟ, ᱥᱮᱬᱟ ᱦᱚᱲ ᱜᱮᱠᱚ ᱨᱚᱲ ᱢᱟ᱾ ᱟᱢ ᱞᱮᱠᱟᱱ ᱵᱚᱠᱟ ᱵᱷᱩᱭᱛᱩᱝ ᱦᱚᱲ, ᱛᱷᱚᱛᱞᱚ ᱚᱱᱚᱞᱤᱭᱟᱹ ᱟᱞᱚᱯᱮ ᱚᱰᱚᱠᱚᱜ ᱛᱟᱵᱚᱱᱟ᱾ ᱱᱩᱭ ᱚᱱᱚᱞᱤᱭᱟᱹ ᱵᱟᱹᱵᱩ ᱰᱷᱚᱸᱰ, ᱤᱧ ᱠᱩᱞᱤ ᱞᱮᱫᱮᱭᱟ, ᱟᱢᱟᱜ ᱚᱠᱠᱷᱚᱨ ᱫᱚ ᱛᱟᱢ ᱛᱤᱱᱟᱹᱜ? ᱩᱱᱤ ᱢᱮᱱ ᱞᱮᱫᱟᱭ, 55-56 ᱴᱤ, 55-56 ᱴᱤ ᱤᱧᱟᱹᱜ ᱚᱠᱠᱷᱚᱨ ᱫᱚ᱾ ᱢᱮᱱᱠᱷᱟᱱ ᱩᱱᱤ ᱦᱚᱸ ᱯᱩᱥᱴᱟᱹᱣ ᱥᱟᱺᱦᱤᱡ ᱫᱚ ᱵᱟᱝᱟ᱾ ᱟᱨ ᱦᱮᱢᱚᱱᱛᱚ ᱥᱚᱨᱮᱱ ᱴᱷᱮᱱ ᱫᱚ ᱫᱟᱹᱵᱤ ᱥᱟᱠᱟᱢ ᱮ ᱮᱢ ᱞᱮᱫᱼᱟ ᱡᱮ ᱟᱡᱟᱜ ᱚᱞᱪᱤᱠᱤ ᱞᱤᱯᱤ ᱦᱚᱸᱭ ᱥᱚᱫᱚᱨ ᱟᱫᱮ ᱛᱟᱦᱮᱸᱫ ᱱᱤᱱᱟᱹᱜ ᱢᱮᱱᱛᱮ᱾ ᱟᱨ ᱩᱱᱤ ᱚᱞ ᱠᱷᱚᱵᱟ ᱚᱱᱚᱞᱤᱭᱟᱹ, ᱡᱟᱦᱟᱸ ᱫᱚ ᱱᱟᱣᱟ ᱯᱩᱴᱠᱟᱹ ᱯᱚᱴᱠᱚᱡ ᱚᱰᱚᱠ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱛᱟᱹᱠᱤᱱᱤᱡ ᱵᱟᱹᱭᱨᱤ, ᱟᱵᱚᱭ ᱠᱚᱭᱤᱡ ᱵᱤᱨᱳᱫᱷᱤ, ᱚᱞ ᱪᱤᱠᱤ ᱨᱤᱱᱤᱡ ᱵᱟᱹᱭᱨᱤ ᱵᱤᱨᱳᱫᱷᱤ᱾ ᱩᱱᱤ ᱱᱚᱣᱟ ᱠᱟᱛᱷᱟ ᱢᱮᱱᱮᱫ ᱛᱟᱦᱮᱸᱫ, ᱦᱮᱢᱚᱱᱛᱚ ᱥᱚᱨᱮᱱ ᱜᱚᱢᱠᱮ ᱛᱟᱹᱠᱤᱱ ᱴᱷᱮᱱ ᱫᱚ ᱤᱧᱟᱹᱜ ᱚᱞ ᱪᱤᱠᱤ ᱞᱤᱯᱤᱧ ᱥᱚᱫᱚᱨ ᱥᱟᱢᱟᱝ ᱟᱠᱟᱣᱫᱮᱭᱟ, ᱢᱟᱱᱤᱧ ᱮᱢ ᱟᱠᱟᱣᱫᱮᱭᱟ᱾ ᱛᱚᱵᱮ ᱢᱟᱲᱟᱝ ᱜᱟᱯᱟᱞᱢᱟᱨᱟᱣ ᱠᱚᱨᱮ ᱱᱚᱣᱟ ᱠᱟᱛᱷᱟ ᱛᱟᱦᱮᱸ ᱞᱮᱱᱟ ᱵᱟᱹᱵᱩᱫᱷᱚᱱ ᱴᱷᱮᱱ, ᱡᱮ, "ᱵᱟᱹᱵᱩᱫᱷᱚᱱ, ᱟᱢᱟᱜ ᱞᱤᱯᱤ ᱦᱚᱸᱛᱚ ᱟᱛᱨᱟ ᱟᱫᱷᱩᱨᱟ ᱜᱮᱭᱟ᱾ ᱪᱤᱠᱟᱹᱛᱮ? ᱡᱟᱦᱟᱸ ᱛᱤᱱᱟᱹᱜ ᱚᱱᱛᱮ ᱨᱮ ᱟᱯᱮ ᱨᱮᱱ ᱥᱟᱶᱨᱮ ᱢᱮᱱᱟᱜ ᱟᱠᱟᱫ ᱠᱚᱣᱟ, ᱩᱱᱠᱩ ᱢᱟᱠᱚ ᱢᱮᱱᱮᱜᱼᱟ 59ᱴᱤ ᱦᱩᱭᱩᱜ ᱡᱟᱹᱨᱩᱲ ᱠᱟᱱᱟ ᱚᱠᱠᱷᱚᱨ, ᱞᱮᱴᱟᱨ᱾ ᱢᱮᱱᱠᱷᱟᱱ ᱟᱢᱟᱜ ᱢᱟ 55, 56ᱴᱤ, ᱢᱮᱱᱠᱷᱟᱱ ᱟᱨᱦᱚᱸ ᱵᱟᱹᱠᱤ ᱢᱮᱱᱟᱜ ᱟᱠᱟᱫ ᱜᱮ ᱛᱟᱵᱚᱱᱟ᱾ ᱮᱱᱠᱷᱟᱱ ᱚᱱᱟ ᱤᱫᱤ ᱠᱟᱛᱮ ᱟᱢ ᱪᱮᱫ ᱮᱢ ᱢᱮᱱᱟ?" ᱟᱫᱚ ᱢᱮᱱᱮᱫ ᱛᱮ, ᱦᱟᱯᱮ ᱱᱤᱛᱚᱜ ᱚᱠᱛᱚ ᱠᱚ ᱵᱟᱝ ᱧᱟᱢᱚᱜ ᱠᱟᱱᱟ, ᱚᱱᱟ ᱢᱮᱱᱛᱮ ᱡᱟᱦᱟᱱᱟᱜ ᱵᱟᱝ ᱯᱩᱨᱟᱹᱣ ᱟᱠᱟᱱᱟ᱾ ᱟᱨᱦᱚᱸ ᱚᱱᱠᱟ ᱞᱤᱯᱤ ᱠᱚᱫᱚ ᱢᱮᱱᱟᱜ ᱫᱚ ᱢᱮᱱᱟᱜ ᱜᱮᱭᱟ, ᱚᱱᱟ ᱥᱚᱝᱥᱳᱫᱷᱚᱱ ᱥᱚᱢᱟᱫᱷᱟᱱ ᱦᱩᱭᱩᱜᱼᱟ᱾ ᱮᱱᱠᱷᱟᱱ ᱱᱩᱭ ᱠᱚᱠᱞᱚ ᱵᱚᱠᱟ ᱦᱟᱜ ᱠᱟᱛᱷᱟ ᱟᱸᱡᱚᱢ ᱯᱮ᱾ ᱦᱮᱢᱚᱱᱛᱚ ᱥᱚᱨᱮᱱ ᱜᱚᱢᱠᱮ ᱛᱟᱹᱠᱤᱱ ᱴᱷᱮᱱ ᱫᱚ ᱚᱱᱟ ᱚᱞ ᱪᱤᱠᱤ ᱞᱤᱯᱤ ᱥᱚᱫᱚᱨ ᱥᱟᱢᱟᱝ ᱠᱟᱣᱫᱮᱭᱟ, ᱞᱟᱹᱜᱩ ᱨᱮᱱᱟᱜ ᱢᱤᱫᱴᱟᱝ ᱩᱭᱦᱟᱹᱨ ᱛᱟᱭ ᱢᱮᱱᱟᱜᱼᱟ, ᱢᱮᱱᱠᱷᱟᱱ ᱟᱛᱨᱟ ᱫᱚ ᱚᱲᱟᱜ ᱨᱮᱜᱮ ᱵᱟᱹᱜᱤ ᱟᱠᱟᱫᱟᱭ᱾ ᱟᱛᱨᱟ ᱫᱚ ᱢᱟᱭᱤᱱᱰ ᱨᱮᱜᱮ ᱫᱚᱦᱚ ᱟᱠᱟᱫᱟᱭ, ᱡᱚᱛᱚ ᱫᱚ ᱯᱩᱥᱴᱟᱹ ᱥᱟᱺᱦᱤᱡ ᱚᱞ ᱠᱟᱛᱮ ᱵᱟᱭ ᱮᱢ ᱠᱟᱣᱫᱮᱭᱟ᱾ ᱮᱱᱠᱷᱟᱱ ᱟᱯᱮ ᱩᱭᱦᱟᱹᱨ ᱛᱟᱵᱚᱱ ᱯᱮ, ᱡᱚᱢ ᱫᱚ ᱡᱚᱢ ᱦᱟᱛᱟᱲ ᱢᱮ ᱦᱮᱢᱚᱱᱛᱚ ᱥᱚᱨᱮᱱ ᱜᱚᱢᱠᱮ, ᱡᱚᱢ ᱫᱚ ᱡᱚᱢ ᱦᱟᱛᱟᱲ ᱢᱮ, ᱡᱩᱴᱤ ᱮᱢ ᱧᱟᱢ ᱠᱷᱟᱱ ᱦᱟᱸᱜ ᱤᱧ ᱮᱢᱟᱢᱟ, ᱚᱱᱟ ᱞᱮᱠᱟᱱ ᱠᱟᱛᱷᱟᱭ ᱢᱮᱱᱮᱫ ᱛᱟᱦᱮᱸᱫ᱾ ᱡᱟᱦᱟᱸ ᱫᱚ ᱦᱟᱯᱮ ᱪᱷᱩᱴᱟᱹᱣ ᱟᱠᱟᱱ ᱜᱮ, ᱦᱟᱯᱮ ᱪᱚᱸᱫᱟ ᱟᱠᱟᱱ ᱜᱮᱭᱟ, ᱤᱥᱤᱱ ᱜᱚᱫᱚᱜ ᱠᱟᱱᱟ ᱟᱢ ᱡᱚᱢ ᱩᱴᱷᱟᱹᱜ ᱛᱮᱜᱮ᱾ ᱟᱢ ᱚᱱᱟ ᱡᱩᱫᱤ ᱤᱧᱟᱹᱜ ᱚᱞ ᱪᱮ ᱞᱤᱯᱤᱢ ᱞᱟᱹᱜᱩᱭᱟ, ᱵᱟᱹᱵᱩ ᱫᱷᱚᱱᱟᱜ ᱞᱤᱯᱤ ᱡᱩᱫᱤ ᱞᱟᱹᱜᱩᱭᱟᱭ, ᱮᱱᱠᱷᱟᱱ ᱡᱚᱠᱷᱚᱱ ᱦᱟᱸᱜ ᱞᱟᱹᱜᱩ ᱨᱮᱱᱟᱜ ᱢᱤᱫᱴᱟᱝ ᱪᱟᱱᱥ, ᱢᱤᱫᱴᱟᱝ ᱫᱟᱣ ᱮ ᱮᱢᱟᱭᱟ, ᱩᱱ ᱡᱚᱦᱚᱜ ᱡᱩᱫᱤ 59ᱴᱤ ᱵᱟᱝ ᱦᱩᱭᱩᱜᱼᱟ, 55, 56ᱴᱤ, ᱢᱟᱱᱮ ᱴᱷᱟᱹᱣᱠᱟᱹ ᱫᱚ ᱦᱟᱸᱜ ᱵᱟᱹᱱᱩᱜᱼᱟ, 55ᱴᱤ ᱪᱮ 56ᱴᱤ, ᱟᱫᱚ ᱚᱱᱟ ᱵᱷᱤᱛᱨᱤ ᱨᱮ ᱯᱮᱭᱟ ᱯᱩᱱᱭᱟᱹ ᱡᱩᱴᱤᱡᱟ, ᱤᱱᱟᱹ ᱯᱚᱨᱮ ᱦᱟᱸᱜ ᱞᱟᱹᱜᱩ ᱦᱩᱭᱩᱜᱼᱟ ᱢᱮᱱᱛᱮ ᱢᱮᱱᱮᱫ ᱛᱟᱦᱮᱸᱫ᱾ ᱢᱮᱱᱠᱷᱟᱱ ᱱᱩᱭ ᱠᱷᱟᱴᱚ ᱵᱨᱮᱱ, ᱠᱷᱟᱴᱚ ᱫᱤᱢᱟᱜᱽ ᱵᱟᱞᱟ ᱚᱱᱚᱞᱤᱭᱟᱹ ᱚᱰᱚᱠᱚᱜ ᱠᱟᱱ ᱛᱟᱦᱮᱸᱫ᱾ ᱟᱨ ᱛᱤᱱᱟᱹᱜ ᱜᱟᱱ ᱠᱚ ᱢᱮᱱᱮᱜᱼᱟ, ᱦᱟᱹᱱᱤ ᱚᱱᱚᱞᱤᱭᱟᱹ ᱦᱟᱜ ᱛᱤᱱᱟᱹᱜ ᱛᱷᱚᱲᱟ ᱢᱚᱲᱟ ᱜᱟᱹᱞᱛᱤ ᱛᱟᱭ ᱛᱟᱦᱮᱸ ᱞᱮᱱᱟ, ᱚᱱᱟ ᱢᱮᱱᱛᱮ ᱵᱟᱝ ᱠᱚ ᱮᱠᱥᱮᱯᱴ ᱞᱮᱜᱼᱟ, ᱱᱚᱣᱟ ᱠᱟᱛᱷᱟ ᱠᱚ ᱢᱮᱱᱮᱜᱼᱟ᱾ ᱢᱮᱱᱠᱷᱟᱱ ᱟᱠᱚ ᱛᱟᱞᱟ ᱨᱮᱜᱮ ᱱᱚᱣᱟ ᱠᱟᱛᱷᱟ ᱠᱚ ᱯᱨᱚᱢᱟᱬᱮᱜᱼᱟ ᱡᱮ ᱛᱤᱱᱟᱹᱜ ᱜᱟᱱ ᱪᱚᱝ ᱵᱷᱩᱞ ᱵᱷᱟᱞ ᱛᱟᱦᱮᱸ ᱠᱟᱱᱟ, ᱥᱚᱴᱷᱤᱠ ᱵᱟᱝ ᱛᱟᱦᱮᱸ ᱠᱟᱱᱟ, ᱡᱟᱦᱟᱸ ᱫᱚ ᱴᱷᱟᱹᱣᱠᱟᱹ ᱵᱟᱝ ᱛᱟᱦᱮᱸ ᱞᱮᱱᱟ, ᱚᱱᱟ ᱢᱮᱱᱛᱮ ᱟᱵᱚ ᱵᱟᱵᱚ ᱮᱠᱥᱮᱯᱴ ᱞᱮᱜᱼᱟ᱾ ᱟᱫᱚ ᱚᱱᱟ ᱢᱟ ᱟᱠᱚ ᱜᱮᱠᱚ ᱯᱨᱚᱢᱟᱬᱮᱜᱼᱟ᱾ ᱟᱫᱚ ᱡᱟᱦᱟᱸᱭ ᱚᱱᱚᱞᱤᱭᱟᱹ ᱜᱮᱯᱮ ᱚᱰᱚᱠᱚᱜ ᱠᱟᱱ ᱛᱟᱵᱚᱱ, ᱟᱵᱚ ᱵᱷᱤᱛᱤᱨ ᱨᱮ ᱢᱤᱢᱤᱫᱴᱟᱝ ᱚᱱᱚᱞᱤᱭᱟᱹ ᱜᱮ ᱛᱟᱦᱮᱱ ᱛᱟᱵᱚᱱ ᱯᱮ ᱱᱚᱝᱠᱟᱱ ᱞᱟᱹᱜᱤᱫ ᱛᱮᱫᱚ᱾ ᱟᱨ ᱰᱨᱟᱢᱟ, ᱡᱟᱛᱨᱟ, ᱚᱱᱟ ᱫᱚ ᱟᱹᱰᱤ ᱡᱟᱦᱟᱸ ᱜᱮ ᱚᱞ ᱯᱮ ᱛᱟᱵᱚᱱ, ᱡᱟᱦᱟᱸ ᱜᱮ ᱚᱞ ᱯᱮ, ᱟᱹᱰᱤ ᱞᱮᱠᱟᱱ ᱥᱤᱠᱷᱱᱟᱹᱛ ᱥᱚᱫᱚᱨ ᱟᱵᱚᱱ ᱯᱮ, ᱡᱟᱦᱟᱸᱛᱮ ᱦᱚᱲ ᱟᱞᱚ ᱠᱚ ᱵᱟᱹᱲᱤᱡᱚᱜ ᱢᱟ, ᱟᱞᱚ ᱠᱚ ᱠᱷᱟᱨᱟᱯᱚᱜ ᱢᱟ, ᱵᱩᱜᱤ ᱦᱚᱨ ᱰᱟᱦᱟᱨ ᱜᱮᱠᱚ ᱯᱟᱸᱡᱟᱭ ᱢᱟ, ᱚᱱᱠᱟᱱᱟᱜ ᱯᱚᱛᱚᱵ ᱯᱩᱛᱷᱤ ᱠᱚ ᱚᱞ ᱛᱟᱵᱚᱱ ᱯᱮ᱾ ᱰᱨᱟᱢᱟᱭ ᱯᱮ, ᱯᱷᱤᱞᱢ ᱯᱮ, ᱡᱟᱛᱨᱟᱭ ᱯᱮ, ᱡᱚᱛᱚᱣᱟᱜ ᱪᱤᱠᱟᱹᱭ ᱯᱮ᱾ ᱢᱮᱱᱠᱷᱟᱱ ᱱᱚᱣᱟ ᱫᱚ ᱡᱟᱛᱨᱟ ᱫᱚ ᱵᱟᱝ ᱠᱟᱱᱟ, ᱠᱷᱮᱞᱳᱰ ᱫᱚ ᱵᱟᱝ ᱠᱟᱱᱟ ᱡᱮ ᱯᱮ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸᱭ ᱚᱞᱮ ᱚᱰᱚᱠ ᱠᱟᱜ, ᱚᱱᱟ ᱠᱚ ᱤᱧ ᱫᱚ ᱟᱨᱦᱚᱸ ᱪᱤᱠᱟᱹᱬ ᱫᱷᱟᱨᱟᱧ ᱚᱞᱟ᱾ ᱱᱚᱣᱟ ᱫᱚ ᱢᱤᱫᱴᱟᱝ ᱫᱟᱨᱮ ᱨᱮᱱᱟᱜ ᱱᱟᱦᱮᱞ ᱫᱚ ᱵᱟᱝ ᱠᱟᱱᱟ, ᱫᱟᱨᱮ ᱨᱮᱱᱟᱜ ᱱᱟᱦᱮᱞ ᱫᱚ ᱵᱟᱝ ᱠᱟᱱᱟ᱾ ᱛᱮᱦᱮᱧ ᱫᱚ ᱢᱤᱫ ᱦᱚᱲ ᱱᱟᱥᱮᱱᱟᱜ ᱞᱟᱜ ᱨᱚᱜ ᱠᱟᱛᱮ ᱮᱢ ᱜᱚᱫ ᱟᱠᱟᱫᱼᱟᱭ, ᱚᱱᱟ ᱫᱚ ᱤᱧ ᱫᱚ ᱤᱫᱤ ᱠᱟᱛᱮ ᱟᱨᱦᱚᱸ ᱢᱚᱰᱤᱯᱷᱟᱭ ᱠᱟᱛᱮ ᱱᱟᱦᱮᱞᱤᱧ ᱪᱮ ᱥᱤᱭᱳᱜ ᱤᱧ ᱡᱚᱲᱟᱣᱟ᱾ ᱚᱱᱠᱟᱱ ᱠᱟᱛᱷᱟ ᱟᱞᱚᱯᱮ ᱩᱭᱦᱟᱹᱨ ᱛᱟᱵᱚᱱᱟ᱾ ᱛᱚᱵᱮ ᱩᱱᱤ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ, ᱡᱟᱦᱟᱸᱭ ᱠᱚ ᱡᱩᱫᱤ ᱚᱞᱪᱤᱠᱤ ᱵᱟᱹᱭᱨᱤ ᱵᱤᱨᱳᱫᱷᱤ ᱠᱚᱣᱟᱜ ᱱᱚᱢᱵᱚᱨ ᱠᱚ ᱢᱮᱱᱟᱜᱼᱟ, ᱫᱮ ᱥᱚᱫᱚᱨ ᱥᱟᱢᱟᱝ ᱛᱟᱵᱚᱱ ᱯᱮ᱾ ᱟᱨ ᱢᱤᱢᱤᱫᱴᱟᱜ ᱯᱟᱱᱛᱮ ᱚᱰᱚᱠ ᱠᱟᱛᱮ ᱡᱟᱸᱜᱟ ᱨᱮᱱᱟᱜ ᱡᱟᱹᱱᱩᱢ ᱞᱮᱠᱟ ᱫᱮᱵᱚ ᱥᱩᱭ ᱚᱰᱚᱠ ᱠᱚᱣᱟ᱾ ᱟᱨ ᱱᱩᱱᱟᱹᱜ ᱡᱤᱞ ᱵᱚ ᱪᱟᱯᱟᱫ ᱜᱤᱰᱤ ᱠᱟᱠᱚᱣᱟ, ᱡᱟᱦᱟᱸ ᱫᱚ ᱯᱟᱱᱛᱮ ᱛᱮᱦᱚᱸ ᱟᱞᱚ ᱠᱚ ᱧᱟᱢᱚᱜᱼᱟ, ᱨᱩᱣᱟᱹᱲ ᱦᱚᱸ ᱟᱞᱚ ᱠᱚ ᱨᱩᱣᱟᱹᱲ ᱫᱟᱲᱮᱭᱟᱜ ᱢᱟ᱾ ᱫᱷᱚᱢᱠᱟᱣ ᱠᱟᱛᱷᱟ ᱢᱟᱠᱚ ᱢᱮᱱᱮᱫ ᱜᱮᱭᱟ, ᱡᱮ ᱤᱭᱩᱴᱩᱵᱟᱨ ᱠᱚ ᱦᱟᱱᱟ ᱱᱟᱣᱟ ᱠᱟᱛᱷᱟ ᱠᱚ ᱢᱮᱱᱮᱫᱼᱟ, ᱚᱠᱟ ᱠᱚ ᱴᱮᱸᱜᱚᱡ ᱠᱚ ᱪᱮ ᱟᱜᱼᱥᱟᱨ ᱥᱟᱵ ᱠᱟᱛᱮ, ᱜᱚᱜ ᱠᱟᱛᱮ ᱵᱷᱤᱰᱤᱭᱳ ᱠᱚ ᱵᱮᱱᱟᱣᱮᱫᱼᱟ᱾ ᱛᱚᱵᱮ ᱵᱮᱱᱟᱣ ᱥᱩᱢᱩᱝ ᱫᱚ ᱵᱟᱝ, ᱡᱩᱫᱤ ᱟᱨᱦᱚᱸ ᱚᱱᱠᱟ ᱴᱮᱸ ᱴᱮᱸ ᱟᱠᱚ, ᱮᱱᱠᱷᱟᱱ ᱥᱮᱴᱮᱨᱚᱜᱼᱟ᱾ ᱛᱚᱵᱮ ᱤᱧ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ, ᱰᱷᱮᱨ ᱠᱷᱚᱱ ᱰᱷᱮᱨ ᱡᱷᱟᱨᱟᱣ ᱯᱟᱥᱱᱟᱣ ᱛᱟᱵᱚᱱ ᱯᱮ᱾ ᱡᱟᱦᱟᱸ ᱛᱤᱱᱟᱹᱜ ᱚᱞᱪᱤᱠᱤ ᱵᱟᱹᱭᱨᱤ ᱵᱤᱨᱳᱫᱷᱤ ᱠᱚ ᱩᱭᱦᱟᱹᱨ ᱢᱟ, ᱴᱷᱤᱠᱟᱹᱭ ᱢᱟᱠᱚ᱾ ᱟᱨ ᱠᱟᱛᱷᱟ ᱢᱟ ᱱᱚᱣᱟ ᱠᱟᱱᱟ, ᱚᱞᱪᱤᱠᱤ ᱵᱟᱹᱭᱨᱤ ᱵᱤᱨᱳᱫᱷᱤ ᱡᱟᱦᱟᱸ ᱛᱤᱱᱟᱹᱜ ᱢᱮᱱᱟᱜ ᱟᱠᱟᱫ ᱠᱚᱣᱟ, ᱩᱱᱠᱩ ᱡᱩᱫᱤ ᱮᱴᱟᱜ ᱫᱷᱚᱨᱚᱢ ᱛᱮᱠᱚ ᱪᱟᱞᱟᱣ ᱟᱠᱟᱱᱟ, ᱮᱱᱠᱷᱟᱱ ᱢᱟ ᱡᱟᱦᱟᱸ ᱛᱤᱱᱟᱹᱜ ᱵᱤᱨᱳᱫᱷ ᱦᱚᱸ ᱵᱟᱝᱠᱚ ᱫᱟᱲᱮᱭᱟᱜᱼᱟ ᱟᱨ ᱵᱤᱨᱳᱫᱷ ᱠᱟᱛᱮ ᱦᱚᱸ ᱠᱳᱱᱳ ᱯᱷᱟᱭᱫᱟ ᱜᱮ ᱵᱟᱝ ᱛᱟᱠᱚᱣᱟ᱾ ᱟᱫᱚ ᱚᱱᱟᱛᱮ ᱟᱵᱚ ᱵᱷᱤᱛᱤᱨ ᱨᱮᱱ ᱡᱟᱦᱟᱸ ᱛᱤᱱᱟᱹᱜ ᱢᱮᱱᱟᱜ ᱟᱠᱟᱫ ᱯᱮᱭᱟ, ᱵᱤᱨᱳᱫᱷ ᱨᱮ ᱟᱞᱚᱯᱮ ᱛᱟᱦᱮᱱ ᱛᱟᱵᱚᱱᱟ᱾ ᱟᱵᱚᱣᱟᱜ ᱠᱟᱱᱟ, ᱟᱵᱚᱣᱟᱜ ᱠᱟᱛᱮ ᱜᱮᱵᱚ ᱫᱚᱦᱚᱭᱟ᱾ ᱟᱵᱚ ᱛᱟᱞᱟᱨᱮ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱛᱟᱹᱠᱤᱱ ᱡᱤᱣᱤᱫ ᱵᱚ ᱫᱚᱦᱚ ᱠᱤᱱᱟ᱾ ᱛᱚᱵᱮ ᱤᱧ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ, ᱵᱟᱹᱲᱛᱤ ᱵᱟᱝ ᱢᱮᱱ ᱠᱟᱛᱮ ᱤᱧᱟᱹᱜ ᱩᱭᱦᱟᱹᱨ ᱵᱤᱪᱟᱹᱨ ᱱᱤᱝᱠᱟᱹ ᱜᱮ᱾ ᱟᱨ ᱱᱚᱝᱠᱟ ᱜᱮ ᱤᱧᱟᱹᱜ ᱩᱭᱦᱟᱹᱨ ᱵᱤᱪᱟᱹᱨ ᱡᱩᱫᱤ ᱚᱱᱛᱚᱨ ᱨᱮ ᱥᱮᱛᱮᱧᱚᱜᱼᱟ, ᱟᱯᱮ ᱠᱚ ᱛᱟᱞᱟᱛᱮᱧ ᱥᱚᱫᱚᱨ ᱥᱟᱢᱟᱝᱟ᱾ ᱛᱚᱵᱮ ᱤᱧ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ, ᱢᱟ ᱮᱱᱠᱷᱟᱱ ᱤᱧᱟᱹᱜ ᱱᱚᱣᱟ ᱠᱷᱟᱴᱚ ᱢᱟᱪᱷᱟ ᱱᱤᱛᱚᱜᱟᱜ ᱛᱮᱦᱮᱧᱟᱜ ᱟᱣᱟᱡᱽ ᱟᱲᱟᱝ ᱰᱩᱜᱤ ᱚᱠᱛᱚ ᱨᱮ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱛᱟᱹᱠᱤᱱ ᱥᱟᱶᱛᱮ ᱡᱟᱦᱟᱸ ᱛᱤᱱᱟᱹᱜ ᱜᱮ ᱟᱵᱚ ᱥᱚᱢᱟᱡᱽ ᱥᱟᱶᱛᱟ ᱨᱮ ᱵᱤᱨ ᱵᱟᱱᱴᱟ ᱠᱚ ᱛᱟᱦᱮᱸ ᱞᱮᱱ, ᱩᱱᱠᱩ ᱠᱚ ᱥᱟᱶᱛᱮ ᱟᱯᱮ ᱠᱚᱦᱚᱸ ᱫᱮ ᱫᱚᱦᱲᱟ ᱛᱮ ᱡᱚᱦᱟᱨ᱾